ᱛᱟᱦᱮᱱ ᱵᱟᱲᱟᱭ ᱯᱮ᱾ ᱩᱱᱤ ᱟᱥᱟᱭ ᱫᱤᱯᱤᱞ ᱟᱹᱜᱩ ᱠᱮᱫᱟᱭ᱾ ᱪᱮᱫ ᱞᱮᱠᱟ? रुको जरा, सबर करो, बोला धक्का मुक्की नहीं करने का, आराम से लेने का। हाँ। ᱠᱷᱟᱪᱟᱣ ᱦᱮᱡ ᱟᱠᱟᱱᱟᱭ᱾ ᱤᱱᱟᱹᱜ ᱡᱷᱟᱹᱞ ᱠᱷᱚᱡ ᱞᱮ ᱟᱹᱜᱩ ᱠᱮᱫᱟ᱾ ᱦᱮᱸ, ᱠᱷᱟᱪᱟᱣ ᱦᱮᱡ ᱟᱠᱟᱱᱟ ᱩᱱᱤ᱾ ᱤᱱᱟᱹᱜ ᱡᱷᱟᱹᱞ ᱠᱷᱚᱡ ᱞᱮ ᱟᱹᱜᱩ ᱠᱮᱫᱟ, ᱠᱚᱢ ᱡᱷᱟᱹᱞ ᱠᱷᱚᱡ? ᱛᱤᱱᱟᱹᱜ ᱡᱷᱟᱹᱞ ᱠᱷᱚᱱᱟᱜ ᱯᱮ ᱟᱹᱜᱩ ᱠᱮᱫᱟ? 1 ᱠᱤᱞᱳᱢᱤᱴᱟᱨ᱾ 1 ᱠᱤᱞᱳᱢᱤᱴᱟᱨ? ᱟᱭ ᱨᱮ᱾ 1 ᱠᱤᱞᱳᱢᱤᱴᱟᱨ ᱠᱷᱚᱱᱟᱜ ᱠᱚ ᱟᱹᱜᱩ ᱠᱮᱫᱟ᱾ ᱦᱟᱱᱮ ᱦᱟᱸᱰᱮ ᱵᱚᱨᱟ ᱨᱮ, ᱛᱤᱱᱟᱹᱜ ᱞᱟᱹᱴᱩ ᱵᱚᱨᱟ ᱨᱮ᱾ ᱮᱭ, ᱦᱟᱹᱱᱤ ᱞᱟᱭᱮᱫ ᱠᱟᱱ ᱱᱩᱭ᱾ ᱚᱸᱰᱮ ᱟᱹᱜᱩ ᱠᱮᱫᱟ᱾ ᱪᱟᱞᱟᱣ ᱠᱷᱚᱱ ᱫᱚ ᱰᱷᱮᱨ ᱧᱚᱜ ᱤᱧ ᱟᱹᱜᱩᱭᱟ ᱥᱮ? ᱱᱚᱜᱼᱚᱭ ᱞᱟᱲᱟ ᱠᱟᱛᱮ ᱟᱱᱵᱚᱠᱥᱤᱝ ᱠᱟᱛᱮ ᱤᱧ ᱧᱮᱞ ᱦᱚᱪᱚᱭᱮᱫ ᱯᱮᱭᱟ᱾ ᱞᱟᱲᱟ ᱠᱟᱜ ᱞᱮᱜᱮ᱾ ᱳᱭ, ᱵᱟᱠᱚ ᱛᱟᱞᱟ᱾ ᱦᱚᱸᱧ ᱞᱟᱲᱟ ᱠᱮᱫᱟ᱾ ᱦᱚᱸ᱾ ᱪᱮᱫ ᱠᱟᱱᱟ? ᱱᱚᱜᱼᱚᱭ ᱦᱟᱥᱟ᱾ ᱮᱜ ᱟᱹᱜᱩ ᱠᱟᱜ ᱦᱟᱱᱮ, ᱦᱟᱱᱮ ᱮᱜ ᱠᱟᱱ ᱜᱮᱭᱟ᱾ ᱱᱚᱰᱮ ᱪᱮᱫ ᱛᱮ ᱠᱚ ᱟᱹᱜᱩ ᱠᱟᱜᱼᱟ ᱦᱟᱸᱜ? ᱵᱚᱱ ᱧᱮᱞ ᱞᱮᱛᱟᱭ ᱜᱮ᱾ अरे बाप रे, ये क्या है रे भाई? ᱠᱚᱨᱚᱞᱟ, ᱠᱚᱨᱚᱞᱟ, ᱠᱚᱨᱚᱞᱟ ᱠᱚ ᱠᱟᱫᱟᱭ ᱱᱤᱭᱟᱹ ᱟᱹᱰᱤ ᱞᱟᱸᱫᱟᱭᱮᱫᱟᱭ᱾ ᱧᱮᱞᱮ ᱯᱮ᱾ ᱱᱚᱣᱟ ᱵᱷᱟᱹᱡᱤᱭᱟᱞᱮ, ᱵᱷᱟᱹᱡᱤ᱾ ᱵᱷᱟᱹᱡᱤᱭᱟᱞᱮ᱾ ᱧᱮᱞ ᱯᱮ᱾ हमारे यहाँ ऐसा ही होता है। ᱠᱟᱨᱞᱟ᱾ ᱠᱟᱨᱞᱟ᱾ ᱵᱷᱟᱹᱡᱤᱭᱟᱞᱮ᱾ ᱟᱹᱰᱤ ᱥᱤᱵᱤᱞᱟ᱾ ᱳᱭ, ᱚᱠᱟ ᱠᱚᱨᱮᱢ ᱞᱟᱭ ᱫᱟ ᱟᱢ ᱫᱚ? ᱠᱟᱞᱞᱟᱭ ᱟᱹᱜᱩ ᱠᱟᱫᱟᱭ᱾ ᱦᱮᱸ, ᱱᱤ᱾ ᱫᱮᱱ, ᱫᱮᱱ, ᱫᱮᱱ᱾ ᱚᱱᱟᱛᱮ ᱞᱟᱭ ᱫᱟᱭ ᱱᱚᱜᱼᱚᱭ᱾ ᱟᱫᱮᱨ ᱠᱟᱜ ᱠᱟᱹᱱᱟᱹᱧ᱾ ᱟᱫᱮᱨ ᱠᱟᱜ ᱠᱟᱹᱱᱟᱹᱧ᱾ ᱚᱸᱰᱮᱧ ᱵᱷᱚᱨᱟᱣ ᱠᱟᱜ ᱠᱟᱱᱟ ᱱᱚᱜᱼᱚᱭ᱾ ᱠᱷᱚᱱᱛᱟ᱾ ᱠᱷᱩᱱᱛᱤ ᱠᱟᱱᱟ, ᱠᱷᱩᱱᱛᱤ᱾ ᱟᱫᱮᱨ ᱠᱟᱹᱫᱟᱹᱧ᱾ ᱱᱤᱛ ᱨᱮ ᱪᱟᱞᱟᱣ ᱠᱟᱱᱟ᱾ ᱤᱧ ᱥᱮ ᱟᱭᱢᱟ ᱰᱷᱮᱨ ᱤᱭᱟᱹ ᱟᱹᱜᱩᱭᱮᱫᱟᱭ᱾ ᱦᱮᱸ᱾ ᱵᱟᱠᱚ ᱧᱟᱢ ᱞᱮᱫ ᱯᱮᱭᱟ? ᱚᱱᱟ ᱦᱚᱸᱠᱚ ᱠᱩᱢᱵᱽᱲᱩ ᱠᱟᱱᱟ, ᱠᱩᱢᱵᱽᱲᱩ ᱠᱟᱱᱟ ᱠᱚ, ᱠᱩᱢᱵᱽᱲᱩ, ᱚᱱᱟ ᱦᱚᱸᱠᱚ ᱞᱟᱜᱟᱣ ᱠᱟᱱᱟ ᱥᱟᱵ ᱟᱹᱜᱩ ᱛᱮ᱾ ᱦᱮᱸ, ᱵᱟᱠᱷᱟᱡ ᱵᱟᱝ᱾ ᱦᱮᱸ, ᱟᱢ ᱫᱚ ᱤᱱᱠᱟ ᱛᱮᱜᱮ ᱟᱹᱜᱩ ᱦᱚᱪᱚᱜ ᱠᱟᱱᱟ᱾ ᱩᱱᱟᱹᱜ ᱟᱠᱟᱞ ᱫᱤᱥᱚᱢ ᱨᱮ᱾ ᱦᱮᱸ, ᱦᱮᱸ᱾ ᱥᱚᱵ ᱥᱮᱫ᱾ ᱠᱟᱝᱜᱟᱞ, ᱠᱟᱝᱜᱟᱞ ᱜᱮᱭᱟ᱾ ᱵᱟᱲᱟᱭ ᱜᱮᱭᱟᱢ ᱥᱮ? ᱠᱟᱝᱜᱟᱞ ᱜᱮᱭᱟ, ᱵᱟᱝᱜᱟᱞ᱾ ᱵᱟᱝᱜᱟᱞ ᱫᱤᱥᱚᱢ ᱠᱟᱝᱜᱟᱞ ᱜᱮᱭᱟ᱾ ᱦᱮᱸ? ᱵᱟᱝᱜᱟᱞ ᱫᱤᱥᱚᱢ ᱠᱟᱝᱜᱟᱞ ᱜᱮᱭᱟ᱾ ᱵᱟᱲᱟᱭ ᱜᱮᱭᱟᱢ? ᱟᱞᱮ ᱦᱟᱨᱟᱢ ᱜᱮᱭᱟᱞᱮ, ᱪᱮᱫ ᱦᱚᱸ ᱵᱟᱹᱱᱩᱜᱼᱟ᱾ ᱦᱮᱸ᱾ ᱠᱚᱢᱮᱱᱴ ᱨᱮ ᱞᱟᱹᱭ ᱛᱟᱵᱚᱱ ᱯᱮ, ᱠᱟᱝᱜᱟᱞ ᱜᱮᱭᱟ ᱥᱮ ᱵᱟᱝ ᱠᱟᱝᱜᱟᱞᱟ? ᱟᱨ ᱛᱮᱦᱮᱧ ᱫᱚ ᱦᱟᱥᱟᱭ ᱟᱹᱜᱩ ᱠᱮᱫ ᱛᱟᱵᱚᱱᱟ, ᱯᱮ ᱧᱮᱞ ᱠᱮᱫᱟ ᱪᱮᱫ ᱦᱟᱥᱟ ᱠᱟᱱᱟ? ᱚᱠᱟᱨᱮ ᱪᱮᱫ ᱫᱟᱠᱟ ᱦᱚᱸ ᱵᱟᱭ ᱡᱚᱢ ᱠᱟᱫᱟᱭ᱾ ᱪᱮᱫ ᱫᱟᱠᱟ ᱦᱚᱸ ᱵᱟᱭ ᱡᱚᱢ ᱠᱟᱫᱟ᱾ ᱪᱮᱫ ᱞᱮᱠᱟ ᱜᱩᱲᱫᱟᱹᱜ ᱠᱟᱱᱟ ᱚᱛ ᱨᱮ? ᱜᱩᱲᱫᱟᱹᱣ᱾ ᱵᱟᱹᱧ ᱪᱟᱞᱟᱣ ᱦᱚᱪᱚᱣᱟᱭ ᱠᱟᱱ ᱫᱟᱬᱟᱱ᱾ ᱦᱮᱸ, ᱚᱛ ᱨᱮ ᱜᱩᱲᱫᱟᱹᱜ ᱠᱟᱱᱟᱭ, ᱚᱛ ᱨᱮ᱾ ᱚᱱᱠᱟ ᱜᱩᱲᱫᱟᱹᱣ᱾ ᱦᱳᱭ᱾ ᱠᱚᱭᱚᱜ ᱠᱟᱜᱼᱟ᱾ ᱢᱟ ᱦᱚᱨᱚᱜ ᱠᱟᱢ᱾ ᱢᱟ ᱦᱚᱨᱚᱜ ᱛᱟᱢ, ᱦᱚᱨᱚᱜ ᱛᱟᱢ ᱢᱟ᱾ ᱵᱟᱹᱵᱩ ᱪᱮᱫ ᱞᱮᱠᱟᱭ ᱞᱟᱹᱭ ᱠᱟᱱᱟ, ᱤᱧ ᱵᱟᱹᱜᱤ ᱦᱚᱴᱚ ᱠᱟᱫᱮᱭᱟ, ᱱᱩᱭ ᱨᱟᱜ ᱞᱮᱠᱟᱭ ᱦᱚᱪᱚ ᱠᱟᱫᱮᱭᱟ, ᱢᱤᱫᱴᱮᱱ ᱜᱤᱫᱽᱨᱟᱹ ᱵᱟᱭ ᱫᱚᱦᱚ ᱠᱟᱫᱮᱭᱟ᱾ ᱚᱱᱟ ᱦᱚᱨᱚᱜ ᱟᱭ ᱢᱮ, ᱦᱚᱨᱚᱜ ᱟᱭ ᱢᱮ᱾ ᱳᱭ᱾ ᱫᱩᱵᱩ, ᱫᱩᱵᱩ, ᱫᱩᱵᱩ᱾ ᱫᱩᱵᱩ, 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 ᱫᱩᱵᱩ᱾ ᱫᱩᱵᱩ, ᱫᱩᱵᱩ, ᱫᱩᱵᱩ᱾ ᱵᱟᱹᱧ ᱧᱮᱞ ᱫᱟᱲᱮᱭᱟᱭ ᱠᱟᱱᱟ ᱪᱮᱫ ᱞᱮᱠᱟ, ᱤᱧ ᱢᱤᱫ ᱫᱤᱱᱤᱧ ᱵᱟᱹᱜᱤᱭᱟᱫᱮᱭᱟ ᱢᱤᱫ ᱜᱷᱟᱹᱲᱤᱡ, ᱤᱱᱟᱹᱛᱮ ᱜᱤᱫᱽᱨᱟᱹᱭ ᱨᱟᱜ ᱫᱟᱠᱟ ᱦᱚᱪᱚ ᱠᱟᱫᱮᱭᱟ᱾ ᱟᱨ ᱵᱚᱞᱮ ᱢᱮᱱᱟ, ᱤᱧ ᱨᱮᱱ ᱜᱤᱫᱽᱨᱟᱹ ᱚᱠᱚᱭ ᱫᱟᱞ ᱠᱮᱫ ᱢᱮᱭᱟ ᱵᱟ? ᱚᱠᱚᱭ ᱟᱡ ᱦᱚᱪᱚ ᱠᱮᱫ ᱢᱮᱭᱟ? ᱚᱠᱚᱭ? ᱩᱱᱤ? ᱚᱠᱚᱭ ᱟᱡ ᱦᱚᱪᱚ ᱠᱮᱫ ᱢᱮᱭᱟ? ᱩᱱᱤ ᱟᱡ ᱦᱚᱪᱚ ᱠᱮᱫᱮᱭᱟ ᱩᱱᱤ᱾ ᱦᱮᱸ? ᱚᱠᱟᱨᱮ ᱟᱡ ᱦᱚᱪᱚ ᱠᱮᱫᱮ ᱢᱮᱭᱟ ᱵᱟᱹᱵᱩ ᱫᱚ? ᱯᱟᱯᱤ ᱫᱮ, ᱯᱟᱯᱤ ᱤᱢᱟᱹᱧ ᱢᱮᱥᱮ ᱵᱟ, ᱯᱟᱯᱤ ᱤᱢᱟᱹᱧ ᱢᱮ᱾ ᱯᱟᱯᱤ ᱵᱟᱝ ᱮᱢ᱾ ᱯᱟᱯᱤ ᱮᱢ ᱢᱮ, ᱯᱟᱯᱤ᱾ ᱢᱟ, ᱢᱟ, ᱢᱟ᱾ ᱩᱱᱤ ᱟᱡ ᱦᱚᱪᱚ ᱠᱮᱫ ᱢᱮᱭᱟ, ᱚᱠᱚᱭ ᱟᱡ ᱦᱚᱪᱚ ᱠᱮᱫ ᱢᱮᱭᱟ ᱵᱟ? ᱚᱠᱚᱭ, ᱚᱠᱚᱭ, ᱚᱠᱚᱭ? ᱩᱱᱤ? ᱩᱱᱤ ᱟᱡ ᱦᱚᱪᱚ ᱠᱟᱫ ᱢᱮᱭᱟ? ᱚᱠᱚᱭ ᱟᱡ ᱦᱚᱪᱚ ᱠᱮᱫ ᱢᱮᱭᱟ? ᱦᱳᱭ᱾ ᱚᱠᱚᱭ ᱟᱡ ᱦᱚᱪᱚ ᱠᱮᱫ ᱢᱮᱭᱟ? ᱚᱠᱚᱭ? ᱞᱟᱹᱭ ᱢᱮᱥᱮ᱾ ᱧᱮᱞ ᱫᱟᱲᱮᱭᱟᱭ ᱠᱟᱱᱟ ᱯᱮ ᱪᱮᱫ ᱞᱮᱠᱟ ᱜᱤᱫᱽᱨᱟᱹᱭ ᱨᱟᱜ ᱦᱚᱪᱚ ᱠᱟᱫᱮᱭᱟ᱾ ᱩᱱᱤ ᱜᱤᱫᱽᱨᱟᱹ ᱚᱠᱚᱭ ᱟᱡ ᱦᱚᱪᱚ ᱠᱮᱫᱮᱭᱟ ᱭᱟ? ᱚᱠᱚᱭ ᱟᱡ ᱦᱚᱪᱚ ᱠᱮᱫᱮᱭᱟ? ᱟᱡ ᱦᱚᱪᱚ ᱠᱮᱫᱮᱭᱟ᱾ ᱟᱡ ᱦᱚᱪᱚ? ᱦᱮᱸ? ᱵᱟᱵᱟ ᱟᱡ ᱦᱚᱪᱚ ᱠᱟᱫ ᱢᱮᱭᱟ? ᱱᱚᱜᱼᱚᱭ᱾ ᱪᱮᱫ ᱠᱤᱱ ᱟᱹᱜᱩ ᱠᱟᱜᱼᱟ? ᱧᱮᱞ ᱠᱮᱫᱟ ᱯᱮ? ᱟᱜ ᱦᱚᱪᱚᱭᱮᱫ ᱢᱤᱭᱟᱹᱧ᱾ ᱠᱷᱟᱜ ᱵᱟᱢ ᱡᱚᱢ ᱫᱟᱢ, ᱚᱱᱟ ᱛᱮᱜᱮᱧ ᱟᱜ ᱦᱚᱪᱚ ᱢᱮᱭᱟ᱾ ᱦᱮᱸ, ᱪᱮᱫᱟᱜ ᱵᱟᱢ ᱡᱚᱢ ᱫᱟ ᱠᱷᱟᱜ? ᱢᱟᱱᱮ ᱯᱟᱜ ᱠᱩᱴᱤ ᱟᱹᱜᱩᱭ ᱢᱮ᱾ ᱯᱟᱜ ᱠᱟᱹᱴᱤ᱾ ᱯᱟᱜ ᱠᱟᱹᱴᱤ᱾ ᱱᱚᱜᱼᱚᱭ ᱯᱟᱜ ᱠᱟᱹᱴᱤ ᱟᱢ ᱜᱮ ᱦᱤᱡᱩᱜ ᱢᱮ᱾ ᱫᱤᱱᱟᱹᱢ ᱜᱚᱴᱟ ᱜᱚᱴᱟ ᱵᱚᱱ ᱛᱟᱭᱟ᱾ ᱦᱮᱸ, ᱯᱟᱜ ᱠᱟᱱᱟ ᱯᱟᱜ᱾ ᱫᱤᱱᱟᱹᱢ ᱦᱟᱸᱜ ᱵᱚᱱ ᱛᱟᱭᱟ ᱜᱚᱴᱟ ᱜᱚᱴᱟ᱾ ᱯᱟᱜ ᱠᱟᱹᱴᱤ ᱟᱹᱜᱩ ᱠᱟᱫᱟᱭ᱾ ᱭᱟ, ᱯᱟᱜ ᱠᱟᱹᱴᱤ᱾ ᱢᱟᱢᱟᱢ, ᱢᱟᱢ᱾ ᱢᱟᱢᱟᱢ᱾ ᱢᱟᱢ, ᱢᱟᱢ᱾ ᱢᱟᱢᱟᱢ, ᱢᱟᱢ᱾ ᱢᱤᱫ ᱫᱤᱱᱤᱧ ᱵᱟᱹᱜᱤ ᱦᱚᱴᱚ ᱟᱫᱮ ᱛᱮᱜᱮ ᱪᱮᱫ ᱞᱮᱠᱟ ᱨᱟᱜ ᱦᱚᱪᱚ ᱠᱮᱫᱮᱭᱟ ᱜᱤᱫᱽᱨᱟᱹ᱾ ᱟᱨ ᱵᱚᱞᱮ ᱟᱹᱰᱤ ᱨᱟᱸᱜᱟᱣ ᱫᱩᱞᱟᱹᱲ ᱜᱮᱭᱟ, ᱵᱟᱭ ᱨᱟᱜ ᱦᱚᱪᱚᱭᱟ᱾ ᱟᱜ ᱠᱟᱫᱟᱢ ᱭᱟ? ᱟᱜ ᱠᱟᱫᱟᱢ? ᱟᱜ ᱠᱟᱫᱟᱢ? ᱦᱮᱸ? ᱟᱜ ᱠᱟᱫᱟᱢ? ᱦᱮᱸ, ᱟᱜ ᱦᱚᱪᱚᱭᱮᱭᱟ ᱦᱟᱸᱜ᱾ ᱚᱠᱚᱭ ᱠᱟᱱᱟᱭ ᱥᱳᱱᱟ? ᱟᱢ ᱵᱟᱵᱟ, ᱟᱢ ᱵᱟᱵᱟ᱾ ᱴᱟᱴᱟ ᱠᱮᱭᱟ ᱞᱟᱝ᱾ ᱪᱚ ᱠᱟᱫᱤᱭᱟᱹᱧ ᱠᱟᱛᱷᱟ᱾ ᱪᱮᱫ ᱞᱮᱠᱟᱭ ᱞᱟᱹᱭᱟᱹᱧ ᱠᱟᱱᱟ? ᱩᱱᱠᱩ ᱢᱮᱨᱚᱢ ᱵᱚᱱ ᱤᱫᱤ ᱠᱚᱣᱟ ᱦᱟᱱᱛᱮ᱾ ᱮᱜᱳ, ᱩᱱᱤ ᱥᱟᱹᱨᱤ ᱜᱮ ᱡᱚᱢᱮᱫ ᱫᱚ᱾ ᱡᱚᱢ ᱦᱚᱪᱚᱣᱟᱱ᱾ ᱥᱟᱯᱷᱟ ᱛᱟᱭᱟᱞᱮ᱾ ᱡᱚᱢ ᱛᱟᱢᱟᱭ ᱟᱢ᱾ ᱫᱤᱱ ᱠᱟᱹᱥᱤ ᱠᱚᱨᱮ ᱞᱟᱲᱟᱜ ᱠᱟᱱᱟ᱾ ᱫᱮ, ᱵᱟᱵᱟ ᱴᱷᱮᱱ ᱫᱷᱤᱱᱟᱹᱱ᱾ ᱫᱷᱤᱱᱟᱹᱱ᱾ ᱪᱮᱫ ᱦᱚᱸ ᱵᱟᱭ ᱠᱟᱹᱢᱤ ᱜᱚᱲᱚᱣᱟᱹᱧᱟ ᱱᱮᱛᱟᱨ᱾ ᱢᱟᱱᱩ ᱟᱸᱫᱚ ᱵᱤᱜᱤ ᱱᱟᱜᱤ ᱱᱟᱜᱤ ᱱᱟᱜᱤ᱾ ᱵᱟᱭ ᱠᱟᱹᱢᱤ ᱜᱚᱲᱚᱣᱟᱹᱧᱟ, ᱵᱟᱭ ᱢᱟᱱᱟᱣ ᱜᱚᱲᱚᱣᱟᱹᱧᱟ᱾ ᱳᱭ, ᱪᱮᱫ ᱱᱟᱥ ᱢᱮ? ᱩᱱᱤ ᱟᱢ ᱵᱟᱵᱟ᱾ ᱪᱤᱠᱟᱹᱭᱮᱱᱟ, ᱪᱤᱠᱟ? ᱥᱤᱴ ᱵᱤᱱ ᱟᱫ ᱪᱟᱵᱟ ᱟᱠᱟᱫ, ᱢᱤᱫᱴᱮᱱ ᱦᱚᱸ ᱥᱤᱴ ᱵᱤᱱ ᱵᱟᱹᱱᱩᱜ᱾ ᱚᱱᱟ ᱤᱭᱟᱹ, ᱦᱟᱱᱟ ᱠᱤᱪᱨᱤᱡ ᱨᱮ ᱢᱤᱫᱴᱮᱱ ᱵᱟᱜ ᱟᱠᱟᱫ ᱛᱟᱦᱮᱱᱟ᱾ ᱳᱭ, ᱪᱮᱫ ᱱᱟ ᱪᱮᱫ? ᱩᱱᱤ ᱞᱟᱹᱴᱤ, ᱞᱟᱹᱴᱤ, ᱞᱟᱹᱴᱤ᱾ ᱦᱟᱹᱱᱤ ᱞᱟᱹᱴᱤ ᱦᱤᱡᱩᱜ ᱠᱟᱱᱟ, ᱦᱟᱹᱱᱤ᱾ ᱚᱠᱚᱭ? ᱦᱟᱹᱱᱤ, ᱦᱟᱹᱱᱤ ᱦᱤᱡᱩᱜ ᱠᱟᱱᱟ, ᱦᱟᱹᱱᱤ, ᱦᱟᱹᱱᱤ, ᱦᱟᱯᱳᱭ᱾ ᱦᱟᱯᱳᱭ᱾ ᱦᱮᱸ, ᱮᱢᱟᱭ ᱯᱮ, ᱮᱢᱟᱭ ᱯᱮ, ᱮᱢᱟᱭ ᱯᱮ, ᱮᱢᱟᱭ ᱯᱮ, ᱢᱟ, ᱮᱢᱟᱭ ᱯᱮ᱾ ᱚᱸᱰᱮ ᱜᱮ ᱛᱤᱧ ᱟᱝᱨᱚᱵ ᱠᱤᱪᱨᱤᱡ ᱵᱟᱢ ᱠᱤᱨᱤᱧᱟᱹᱧ ᱠᱟᱱᱟ᱾ ᱢᱟ, ᱮᱢᱟᱭ ᱯᱮ, ᱢᱟ, ᱮᱢᱟᱭ ᱯᱮ᱾ ᱠᱤᱪᱨᱤᱡ ᱵᱟᱭ ᱠᱤᱨᱤᱧᱟᱹᱧ ᱠᱟᱱᱟ, ᱠᱤᱪᱨᱤᱡ ᱠᱚ ᱚᱲᱮᱡ ᱪᱟᱵᱟ ᱟᱠᱟᱱ ᱛᱤᱧᱟ᱾ ᱵᱟᱹᱱᱩᱜ ᱛᱤᱧᱟ ᱠᱤᱪᱨᱤᱡ᱾ ᱮᱢ ᱯᱮ, ᱮᱢ ᱯᱮ, ᱮᱢ ᱯᱮ, ᱮᱢ ᱯᱮ, ᱮᱢ ᱯᱮ, ᱮᱢ ᱯᱮ᱾ ᱩᱰ ᱢᱮ, ᱩᱰ ᱢᱮ, ᱮᱱᱛᱮ, ᱩᱰ ᱢᱮ, ᱩᱰ ᱢᱮ, ᱩᱰ ᱢᱮ᱾ ᱱᱚᱜᱼᱚᱭ ᱮᱢᱟᱢ ᱠᱟᱱᱟ, ᱮᱢᱟᱢ ᱠᱟᱹᱱᱟᱹᱧ, ᱫᱮᱠᱷ᱾ ᱩᱰ ᱜᱚᱫᱚᱜ ᱢᱮ, ᱩᱰ ᱜᱚᱫᱚᱜ ᱢᱮ᱾ ᱪᱩᱠᱩ ᱠᱟᱢ ᱪᱩᱠᱩ᱾ ᱥᱤᱯᱴᱤ ᱯᱤᱱᱮ ᱥᱟᱵ ᱟᱠᱟᱫ, ᱚᱱᱟ ᱯᱟᱹᱴᱤ ᱟᱞᱚᱢ ᱮᱢᱟᱭᱟ ᱭᱟ᱾ ᱟᱡ ᱜᱮ ᱢᱮᱱᱫᱟᱭ ᱮᱢᱟᱭ ᱢᱮ᱾ ᱚᱱᱟ ᱢᱮᱛᱟᱢ ᱠᱟᱹᱱᱟᱹᱧ ᱪᱩᱠᱩ ᱠᱟᱢ, ᱩᱱᱤ ᱜᱮᱨ ᱪᱷᱟᱰᱟᱣ ᱚᱸᱰᱮ ᱟᱨ ᱯᱟᱹᱴᱤ ᱟᱭ ᱢᱚᱪᱟ᱾ ᱚᱱᱟᱛᱮ᱾ ᱞᱩᱛᱩᱨ ᱨᱮ ᱤᱭᱟᱹ᱾ ᱱᱤᱱ ᱢᱟᱨᱟᱝ ᱜᱮ ᱤᱱᱟᱹᱜ ᱵᱟᱹᱦᱤ᱾ ᱯᱟᱹᱴᱤᱜᱼᱟ, ᱩᱱᱤ ᱧᱮᱞᱚᱜ ᱠᱟᱱᱟ ᱞᱩᱛᱩᱨ ᱨᱮ ᱵᱷᱚᱨᱟᱣ ᱛᱮ᱾ ᱳᱭ, ᱯᱟᱹᱴᱤᱜ ᱞᱟᱹᱜᱤᱫ ᱮᱢ᱾ ᱫᱩ ᱵᱟᱹᱵᱩ, ᱫᱟᱜ ᱟᱹᱜᱩᱧ ᱢᱮ, ᱫᱟᱜ᱾ ᱫᱟᱜ ᱟᱹᱜᱩᱧ ᱢᱮ, ᱫᱟᱜ, ᱫᱟᱜ᱾ ᱫᱟᱜ ᱜᱟᱹᱞᱟᱹᱭ ᱛᱮ, ᱫᱟᱜ ᱟᱹᱜᱩᱧ ᱢᱮ, ᱫᱟᱜ, ᱫᱟᱜ᱾ ᱫᱩ ᱜᱟᱹᱞᱟᱹᱭ ᱛᱮ ᱫᱟᱜ ᱟᱹᱜᱩᱭ ᱢᱮ ᱥᱮ ᱫᱚᱥᱟ᱾ ᱫᱟᱜ ᱟᱹᱜᱩᱭ ᱢᱮ ᱚᱸᱰᱮ ᱠᱷᱚᱡ ᱫᱚ᱾ ᱫᱟᱜ ᱟᱹᱜᱩᱭ ᱢᱮ᱾ ᱜᱟᱹᱞᱟᱹᱭ ᱛᱮ, ᱜᱟᱹᱞᱟᱹᱭ ᱛᱮ᱾ ᱜᱟᱹᱞᱟᱹᱭ ᱛᱮ ᱟᱹᱜᱩᱭ ᱢᱮ ᱛᱚ ᱫᱟᱜ᱾ ᱵᱟᱹᱵᱩ, ᱦᱟᱭ ᱜᱟᱹᱞᱟᱹᱭ, ᱦᱟᱭ ᱜᱟᱹᱞᱟᱹᱭ, ᱦᱟᱭ ᱜᱟᱹᱞᱟᱹᱭ᱾ ᱫᱩ ᱫᱟᱜ ᱟᱹᱜᱩᱭ ᱢᱮ, ᱫᱟᱜ᱾ ᱫᱟᱜ ᱟᱹᱜᱩᱭ ᱢᱮ᱾ ᱦᱮᱸ, ᱟᱹᱜᱩᱭ ᱢᱮ ᱟᱫᱚ᱾ ᱪᱟᱞᱟᱣ ᱠᱟᱱᱟ ᱫᱟᱜ ᱟᱹᱜᱩ᱾ ᱪᱮᱫ ᱟᱹᱜᱩᱭᱫᱟᱭ? ᱧᱮᱞ ᱢᱮᱥᱮ᱾ ᱫᱟᱜ ᱟᱹᱜᱩᱭ ᱢᱮ, ᱫᱮᱱ, ᱫᱮᱱ, ᱫᱟᱜ ᱟᱹᱜᱩ ᱢᱮ᱾ ᱫᱮᱱ, ᱟᱢ ᱜᱚ ᱞᱟᱸᱜᱟ ᱦᱮᱡ ᱠᱟᱱᱟ ᱭᱟ᱾ ᱫᱮᱱ᱾ ᱦᱮᱸ, ᱫᱮᱱ ᱟᱹᱜᱩᱭ ᱢᱮ, ᱦᱳᱭ, ᱢᱟᱢᱟᱭ᱾ ᱟᱹᱜᱩᱣᱟᱭ ᱢᱮ, ᱟᱹᱜᱩᱣᱟᱭ ᱢᱮ᱾ ᱫᱮᱱ ᱟᱹᱜᱩᱭ ᱢᱮ, ᱫᱮᱱ᱾ ᱦᱮᱸ᱾ अरे हम तो फकीर आदमी हैं, झोला लेके चल पड़ेंगे जी। ᱦᱮᱸ, ᱱᱟᱹᱱᱤ ᱟᱹᱜᱩᱭᱫᱟ ᱫᱟᱜ᱾ ᱦᱮᱸ᱾ ᱦᱮᱸ, ᱦᱮᱸ, ᱦᱮᱸ᱾ ᱟᱢ ᱱᱤᱭᱟᱹ ᱥᱮ ᱤᱧ? ᱦᱮᱸ ᱨᱮ ᱵᱟᱯᱨᱮ᱾ ᱦᱮᱸ, ᱩᱥᱟᱹᱨᱟ ᱩᱥᱟᱹᱨᱟ ᱦᱟᱨᱟ ᱜᱚᱫᱚᱜ ᱟᱢ ᱦᱟᱸᱜ᱾ ᱵᱟᱹᱦᱩ ᱦᱟᱸᱜ ᱜᱚᱞ ᱟᱢᱟ᱾ ᱫᱟᱜ ᱟᱹᱜᱩ ᱠᱟᱫᱟ ᱦᱳᱭ ᱥᱟᱹᱨᱤᱱᱟᱜ ᱜᱮ᱾ ᱫᱟᱜ ᱟᱹᱜᱩ ᱠᱟᱭ᱾ ᱰᱷᱚᱠᱚᱡ ᱫᱟᱜ ᱚᱱᱠᱟᱭ ᱛᱩᱞ ᱞᱮ ᱛᱚᱵᱮ ᱞᱟᱜ᱾ ᱤᱥ, ᱟᱹᱰᱤ ᱥᱤᱵᱤᱞ ᱭᱟ᱾ ᱫᱮᱞᱟ ᱥᱮ, ᱫᱮᱞᱟ ᱟᱢ ᱜᱮ, ᱫᱮᱞᱟ ᱥᱮ ᱟᱢ ᱵᱟᱵᱟ ᱞᱟᱹᱜᱤᱫ᱾ ᱩᱱᱤ ᱠᱷᱟᱹᱞᱤ ᱞᱚᱦᱚᱫ ᱦᱚᱪᱚᱭ ᱞᱟᱹᱜᱤᱫ᱾ ᱳᱭ ᱧᱟᱢ᱾ ᱦᱮᱸ᱾ ᱦᱮᱸ᱾ ᱦᱟᱱᱮ ᱚᱱᱠᱟ ᱰᱷᱚᱠᱚᱡ ᱛᱩᱫ ᱫᱟᱭ ᱫᱟᱜ ᱦᱟᱱᱮ᱾ ᱦᱮᱸ, ᱟᱨᱦᱚᱸ, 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 ᱟᱨᱦᱚᱸ᱾ ᱟᱨᱦᱚᱸ ᱰᱷᱚᱠᱚᱡ ᱢᱮ᱾ ᱱᱚᱣᱟ ᱫᱚ ᱠᱟᱨᱞᱟ ᱠᱟᱱᱟ, ᱦᱚᱸᱜᱼᱚ ᱱᱚᱸᱰᱮ ᱜᱚᱫ ᱟᱹᱜᱩ ᱠᱟᱫᱟᱭ ᱛᱤᱱᱟᱹᱜ ᱜᱟᱱ, ᱧᱮᱞ ᱫᱟᱲᱮᱭᱟᱜ ᱠᱟᱱᱟ ᱯᱮ, ᱦᱚᱸᱜᱼᱚᱭ ᱧᱮᱞ ᱫᱟᱯᱮ ᱯᱞᱟᱥᱴᱤᱠ ᱨᱮ᱾ ᱢᱟ ᱛᱟᱦᱚᱞᱮ ᱛᱮᱦᱮᱧᱟᱜ ᱵᱞᱚᱜ ᱫᱚ ᱱᱚᱸᱰᱮ ᱜᱮᱧ ᱮᱱᱰ ᱫᱟ, ᱧᱟᱯᱟᱢ ᱵᱚᱱ ᱱᱮᱠᱥᱴ ᱵᱞᱚᱜ ᱨᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾